ᱟᱡᱟᱜ ᱵᱷᱤᱰᱤᱭᱳ ᱨᱮ ᱱᱚᱣᱟ ᱦᱳᱴᱮᱞ ᱨᱮᱭᱟᱜ ᱵᱳᱨᱰ ᱮ ᱫᱮᱠᱷᱟᱣ ᱞᱮᱜᱼᱟ, ᱧᱮᱞᱮᱫᱼᱟ ᱯᱮ, SLS᱾ ᱛᱚ ᱱᱚᱣᱟ ᱦᱳᱴᱮᱞ ᱴᱷᱮᱱᱤᱧ ᱥᱮᱱᱚᱜ ᱠᱟᱱᱟ᱾ तो गाइस, ये हमारा होटल SLS। Floor change हो रहे हैं, ऐसा लग रहा है लिफ्ट एक ही जगह पे है, लेकिन चेंज हो गया। देखो, 62 हो गया, 63। ᱛᱚ ᱱᱚᱣᱟ ᱞᱤᱯᱷᱴ ᱛᱮᱜᱮ ᱥᱚᱨᱚᱵ ᱡᱳᱥᱤ ᱥᱮᱱ ᱞᱮᱱᱟ᱾ ᱟᱯᱮ ᱧᱮᱞ ᱠᱮᱜᱼᱟ ᱯᱮ ᱵᱷᱤᱰᱤᱭᱳ ᱨᱮ, ᱟᱡᱟᱜ ᱵᱷᱤᱰᱤᱭᱳ ᱨᱮ ᱠᱤ ᱱᱚᱣᱟ ᱞᱤᱯᱷᱴ ᱨᱮ ᱟᱡ ᱮ ᱛᱤᱸᱜᱩ ᱞᱮᱱᱟ᱾ ᱢᱟᱲᱟᱝ ᱫᱚ ᱯᱟᱜᱽᱞᱟ ᱯᱟᱜᱽᱞᱤ ᱠᱚ ᱨᱳᱰ ᱟᱨ ᱨᱟᱸᱪᱤ ᱨᱮᱠᱚ ᱛᱟᱦᱮᱱ ᱠᱟᱱ ᱛᱟᱦᱮᱸᱫ, ᱟᱨ ᱱᱤᱛᱚᱝ ᱫᱚ ᱥᱤᱫᱷᱟᱹ ᱤᱭᱩᱴᱤᱭᱩᱵ ᱛᱮᱠᱚ ᱦᱮᱡ ᱟᱠᱟᱱᱟ ᱟᱨ ᱮᱡᱩᱠᱮᱥᱚᱱ ᱠᱚ ᱮᱢᱟ ᱠᱚ ᱠᱟᱱᱟ ᱦᱚᱲ, ᱥᱟᱥᱛᱟ ᱣᱟᱞᱟ ᱜᱮᱭᱟᱱ᱾ ᱡᱟᱦᱟᱸᱭᱟᱜ ᱵᱚᱦᱚᱜ ᱨᱮ ᱦᱟᱛᱟᱝ ᱵᱟᱹᱱᱩᱜ ᱟᱹᱱᱤᱡ, ᱵᱚᱦᱚᱜ ᱵᱟᱹᱲᱤᱡ ᱟᱠᱟᱱᱟ ᱛᱟᱭ, ᱩᱱᱤ ᱫᱚ ᱪᱮᱫ ᱜᱮᱭᱟᱱᱮ ᱮᱢᱚᱜᱼᱟ? ᱛᱚ ᱚᱱᱟ ᱠᱚ ᱠᱟᱛᱷᱟ ᱢᱚᱱᱮ ᱨᱮ ᱟᱞᱚ ᱯᱮ ᱦᱟᱛᱟᱣᱟ, ᱤᱧ ᱦᱚᱸ ᱵᱟᱹᱧ ᱦᱟᱛᱟᱣᱮᱜᱼᱟ᱾ ᱟᱹᱰᱤ ᱜᱟᱱ ᱠᱟᱛᱷᱟ ᱟᱹᱰᱤ ᱜᱟᱱ ᱦᱚᱲ ᱠᱚ ᱨᱚᱲᱟ᱾ ᱵᱟᱥ ᱱᱤᱛᱚᱝ ᱫᱚ ᱪᱤᱞ ᱠᱟᱛᱮ ᱛᱟᱦᱮᱱ ᱯᱮ, ᱫᱩᱵᱟᱭ ᱮᱱᱡᱚᱭ ᱯᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱛᱚ ᱡᱟᱦᱟᱸᱭᱟᱜ ᱢᱮᱱᱴᱟᱞᱤ ᱴᱷᱤᱠ ᱵᱟᱹᱱᱩᱜ ᱟᱹᱱᱤᱡᱼᱟ, ᱩᱱᱤᱭᱟᱜ ᱠᱟᱛᱷᱟ ᱨᱮ ᱨᱤᱭᱟᱠᱴ ᱠᱟᱛᱮ ᱠᱳᱱᱳ ᱞᱟᱵᱷ ᱵᱟᱹᱱᱩᱜ ᱟᱹᱱᱤᱡ᱾ ᱛᱚ ᱚᱱᱟᱜᱮ, ᱛᱚ ᱡᱟᱦᱟᱸᱭ ᱠᱚᱜᱮ ᱟᱯᱮ, ᱡᱟᱦᱟᱸᱭ ᱢᱤᱫᱴᱟᱝ ᱟᱯᱮ ᱵᱩᱡᱷᱟᱹᱣ ᱥᱚᱠᱛᱤ ᱦᱚᱲᱟᱜ ᱵᱟᱭ ᱛᱟᱦᱮᱸ ᱠᱚᱜᱼᱟ ᱥᱮ, ᱩᱱᱠᱩᱣᱟᱜ ᱠᱟᱛᱷᱟ ᱫᱚ ᱟᱞᱚ ᱯᱮ ᱟᱸᱡᱚᱢᱟ ᱚᱠᱚᱭ ᱦᱚᱸ᱾ ᱤᱧ ᱫᱚ ᱱᱚᱣᱟ ᱜᱤᱧ ᱢᱮᱱᱟ ᱟᱨ ᱤᱧ ᱚᱱᱟᱜᱤᱧ ᱯᱷᱳᱞᱳᱭᱮᱭᱟ᱾ ᱟᱨ ᱡᱟᱦᱟᱸᱭ ᱱᱤᱛᱚᱝ ᱡᱟᱦᱟᱱᱟᱜ ᱜᱮᱠᱚ ᱢᱮᱛᱟᱧ, ᱠᱳᱱᱳ ᱯᱨᱚᱵᱞᱮᱢ ᱵᱟᱝᱟ᱾ ᱤᱧᱟᱹᱜ ᱞᱟᱭᱤᱯᱷ ᱨᱮ ᱢᱤᱫᱴᱟᱝ ᱯᱨᱚᱵᱞᱮᱢ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱤᱧ ᱟᱭᱳ, ᱠᱤ ᱩᱱᱤᱧ ᱵᱮᱥᱮᱭᱟ ᱢᱮᱱᱛᱮ ᱟᱹᱰᱤ ᱜᱟᱱᱤᱧ ᱴᱨᱟᱭ ᱞᱮᱜᱼᱟ, ᱵᱟᱹᱧ ᱵᱮᱥ ᱫᱟᱲᱮᱭᱟᱫᱮᱭᱟ᱾ ᱚᱱᱟ ᱫᱚ ᱤᱧᱟᱹᱜ ᱢᱟᱱᱮ ᱵᱮᱰ ᱞᱚᱠ᱾ ᱵᱟᱴ ᱱᱤᱛᱚᱝ ᱫᱚ ᱤᱧᱟᱹᱜ ᱡᱟᱸᱜᱟ ᱠᱷᱚᱱ ᱥᱤᱠᱲᱤ ᱨᱟᱲᱟ ᱟᱠᱟᱱᱟ, ᱩᱱᱟᱹᱜ ᱥᱟᱺᱜᱤᱧᱤᱧ ᱥᱮᱱᱚᱜᱼᱟ ᱠᱤ ᱠᱚᱭᱚᱜ ᱛᱮ ᱵᱟᱠᱚ ᱧᱮᱞ ᱧᱟᱢᱤᱧᱟ ᱱᱟᱦᱟᱜ᱾ ᱛᱚ ᱪᱮᱫ ᱦᱚᱸ ᱟᱞᱚᱯᱮ ᱪᱤᱱᱛᱟᱹᱜᱼᱟ᱾ ᱛᱚ ᱛᱮᱦᱮᱧ ᱟᱯᱮ ᱯᱮ ᱰᱤᱢᱟᱱᱰ ᱞᱮᱜᱼᱟ ᱠᱤ ᱥᱚᱨᱚᱵ ᱡᱳᱥᱤ ᱥᱟᱶ ᱧᱟᱯᱟᱢ ᱢᱮ᱾ ᱛᱚ ᱯᱷᱟᱭᱱᱟᱞᱤ ᱛᱮᱦᱮᱧ ᱟᱵᱚ ᱵᱚᱱ ᱥᱮᱱᱚᱜ ᱠᱟᱱᱟ ᱥᱚᱨᱚᱵ ᱡᱳᱥᱤ ᱥᱟᱶ ᱧᱟᱯᱟᱢ᱾ ᱛᱚ ᱩᱱᱤ ᱱᱟᱦᱟᱜ ᱢᱮᱱᱟᱭᱟ SLS hotel ᱨᱮ᱾ ᱛᱚ ᱚᱸᱰᱮ ᱜᱮ ᱱᱟᱦᱟᱜ ᱢᱮᱱᱟᱭᱟ ᱥᱮ ᱵᱟᱝᱟ, ᱪᱮᱫᱟᱜ ᱥᱮ ᱫᱩᱵᱟᱭ ᱯᱮ ᱫᱤᱱ ᱦᱩᱭᱮᱱᱟ ᱦᱮᱡ ᱟᱠᱟᱱᱟ᱾ ᱛᱚ ᱩᱱᱤ ᱡᱟᱹᱥᱛᱤ ᱫᱤᱱ ᱢᱟ ᱱᱟᱦᱟᱜ ᱵᱟᱭ ᱦᱩᱭ ᱟᱠᱟᱱᱟ᱾ ᱛᱚ ᱟᱡ ᱮ ᱞᱟᱹᱭᱮᱫ ᱛᱟᱦᱮᱱ ᱯᱮᱭᱟ ᱦᱳᱴᱮᱞ ᱨᱮ ᱛᱟᱦᱮᱱᱟ᱾ ᱛᱚ ᱯᱟᱞᱮᱫ ᱚᱱᱟ ᱦᱳᱴᱮᱞ ᱮ ᱪᱮᱠ ᱟᱣᱩᱴ ᱟᱠᱟᱫᱼᱟ ᱥᱮ ᱪᱮᱫ ᱞᱮᱠᱟ ᱵᱟᱹᱧ ᱵᱟᱰᱟᱭᱟ, ᱵᱟᱴ ᱟᱯᱮᱭᱟᱜ ᱠᱚᱢᱮᱱᱴ ᱢᱮᱱᱟᱜᱼᱟ, ᱛᱚ ᱱᱤᱦᱟᱹᱛ ᱤᱧ ᱥᱮᱱᱚᱜᱼᱟ, ᱫᱮᱠᱷᱟᱣ ᱟᱯᱮᱭᱟᱹᱧ᱾ ᱟᱨ ᱛᱮᱦᱮᱧ ᱫᱚ ᱥᱚᱨᱚᱵ ᱡᱳᱥᱤ ᱥᱟᱶ ᱫᱷᱚᱨᱚ ᱧᱟᱯᱟᱢ ᱮᱱᱟ, ᱛᱮᱦᱮᱧ ᱦᱩᱭᱮᱱ, ᱜᱟᱯᱟ ᱦᱩᱭᱮᱱ, ᱴᱨᱟᱭ ᱟᱹᱧ, ᱤᱧ ᱵᱮᱴᱟᱨ ᱠᱷᱚᱱ ᱵᱮᱴᱟᱨ ᱴᱨᱟᱭ ᱟᱹᱧ ᱠᱤ ᱤᱧ ᱟᱡ ᱥᱟᱶ ᱤᱧ ᱧᱟᱯᱟᱢ ᱢᱟ᱾ ᱟᱨ ᱧᱮᱞ ᱯᱮ, ᱧᱟᱯᱟᱢ ᱯᱚᱨᱮ ᱪᱮᱫ ᱠᱚ ᱦᱩᱭᱩᱜ ᱠᱟᱱᱟ, ᱫᱷᱚᱨᱚ ᱧᱟᱯᱟᱢ ᱞᱮᱱ ᱜᱮ ᱢᱟᱲᱟᱝ᱾ ᱛᱚ ᱫᱮᱞᱟᱝ ᱵᱚᱱ ᱥᱮᱱ ᱞᱮᱱ ᱜᱮᱵᱚᱱ᱾ The final destination of this train is Expo 2020. The next station is Emirates Towers. ᱮᱠᱪᱩᱭᱮᱞᱤ ᱦᱚᱞᱟ ᱢᱤᱫ ᱦᱚᱲ ᱟᱹᱰᱤ ᱯᱷᱟᱱᱤ ᱠᱚᱢᱮᱱᱴ ᱮ ᱠᱚᱢᱮᱱᱴ ᱞᱮᱜᱼᱟ, ᱢᱮᱱᱮᱫᱼᱟ, "ᱫᱟᱫᱟ, ᱫᱩᱵᱟᱭ ᱨᱮᱫᱚ ᱞᱚᱥᱚᱫ ᱢᱮᱱᱟᱜᱼᱟ ᱥᱮ ᱵᱟᱝᱟ?" ᱮᱠᱪᱩᱭᱮᱞᱤ ᱱᱚᱰᱮ ᱫᱚ ᱞᱚᱥᱚᱫ ᱫᱚ ᱨᱟᱱ ᱵᱟᱠᱷᱨᱟ ᱯᱮ ᱯᱟᱱᱛᱮᱭᱟ, ᱮᱱᱛᱮ ᱨᱮᱦᱚᱸ ᱵᱟᱯᱮ ᱧᱟᱢᱟ᱾ ᱮᱠᱪᱩᱭᱮᱞᱤ ᱧᱮᱞ ᱯᱮ, ᱱᱚᱰᱮ ᱫᱚ ᱮᱠᱷᱮᱱ ᱵᱟᱹᱞᱤ ᱜᱮᱭᱟ᱾ ᱛᱚ ᱤᱧ ᱦᱮᱡ ᱠᱟᱛᱮ ᱤᱧ ᱥᱮᱴᱮᱨ ᱟᱠᱟᱱᱟ, ᱱᱚᱣᱟ ᱫᱚ ᱵᱤᱡᱽᱱᱮᱥ ᱵᱟᱭ ᱢᱮᱴᱨᱳ ᱥᱴᱮᱥᱚᱱ᱾ ᱱᱚᱰᱮ ᱠᱷᱚᱱ ᱦᱟᱸᱜ 2-3 ᱠᱤᱞᱳᱢᱤᱴᱟᱨ ᱦᱩᱭᱩᱜᱼᱟ, ᱴᱮᱠᱥᱤ ᱥᱟᱵ ᱦᱩᱭ ᱟᱹᱧᱟ ᱚᱱᱟ ᱦᱳᱴᱮᱞ ᱫᱷᱟᱹᱵᱤᱡ᱾ ᱛᱚ ᱦᱚᱞᱟ ᱢᱟᱦᱫᱮᱨ ᱩᱱᱟᱹᱜ ᱴᱮᱱᱥᱚᱱ ᱫᱤᱱ ᱯᱟᱨᱚᱢᱮᱱᱟ ᱤᱧᱟᱹᱜ, ᱢᱟᱱᱮ ᱪᱮᱫ ᱪᱤᱠᱟ ᱟᱠᱟᱱᱟ, ᱤᱧ ᱵᱩᱨᱡᱽ ᱠᱷᱟᱞᱤᱯᱷᱟ ᱵᱷᱤᱰᱤᱭᱳ ᱧᱤᱫᱟᱹᱧ ᱮᱰᱤᱴ ᱠᱮᱜᱼᱟ, ᱵᱟᱹᱧ ᱪᱟᱵᱟ ᱫᱟᱲᱮᱭᱟᱫᱟ, ᱥᱮᱛᱟᱜ ᱤᱧ ᱮᱰᱤᱴ ᱠᱮᱜᱼᱟ, ᱛᱟᱨᱯᱚᱨᱮ ᱯᱳᱥᱴ ᱤᱧ ᱯᱚᱠᱟ ᱠᱮᱜᱼᱟ, ᱛᱮᱦᱮᱧ ᱤᱵᱷᱤᱱᱤᱝ 4-5 ᱵᱟᱡᱮ ᱱᱟᱜ ᱵᱷᱤᱰᱤᱭᱳ ᱦᱤᱡᱩᱜᱼᱟ ᱱᱟᱜ᱾ ᱵᱷᱟᱭ, ᱵᱷᱤᱰᱤᱭᱳᱧ ᱟᱯᱞᱳᱰᱮᱜᱼᱟ, ᱮᱞᱳ ᱰᱚᱞᱟᱨᱚᱜ ᱠᱟᱱᱟ, ᱵᱷᱤᱰᱤᱭᱳᱧ ᱟᱯᱞᱳᱰᱮᱜᱼᱟ, ᱮᱞᱳ ᱰᱚᱞᱟᱨᱚᱜ ᱠᱟᱱᱟ, ᱰᱤᱞᱤᱴ ᱠᱮᱜᱼᱟᱹᱧ, ᱮᱰᱤᱴ ᱠᱮᱜᱼᱟᱹᱧ, ᱰᱤᱞᱤᱴ ᱠᱮᱜᱼᱟᱹᱧ, ᱮᱰᱤᱴ ᱠᱮᱜᱼᱟᱹᱧ, ᱱᱚᱝᱠᱟ ᱛᱮ ᱱᱚᱝᱠᱟ ᱛᱮ ᱩᱱᱟᱹᱜ ᱯᱩᱨᱟᱹ ᱵᱚᱦᱚᱜ ᱵᱟᱹᱲᱤᱡ ᱪᱟᱵᱟᱭᱮᱱᱟ ᱛᱤᱧ᱾ ᱧᱤᱫᱟᱹ ᱜᱚᱴᱟ ᱵᱟᱹᱧ ᱡᱟᱹᱯᱤᱫ ᱞᱮᱜᱼᱟ, ᱥᱤᱧ ᱜᱚᱴᱟ ᱵᱟᱹᱧ ᱡᱟᱹᱯᱤᱫ ᱞᱮᱜᱼᱟ, ᱟᱨᱦᱚᱸ ᱚᱱᱟ ᱥᱤᱧ ᱜᱚᱴᱟ ᱟᱨᱦᱚᱸ 3 ᱵᱟᱡᱮ ᱤᱧ ᱵᱩᱠᱤᱝ ᱤᱧ ᱫᱚᱦᱚ ᱟᱠᱟᱫ ᱤᱭᱟᱹ ᱨᱮᱭᱟᱜ, ᱪᱮᱫ ᱚᱱᱟ ᱫᱚ, ᱢᱤᱭᱩᱡᱤᱭᱟᱢ ᱨᱮᱭᱟᱜ᱾ ᱛᱚ ᱤᱧ ᱚᱸᱰᱮ ᱦᱚᱸ ᱥᱮᱱ ᱫᱟᱲᱮᱭᱟᱜ ᱠᱟᱱᱟ, ᱡᱮ ᱱᱚᱛᱮ ᱵᱷᱤᱰᱤᱭᱳᱧ ᱟᱯᱞᱳᱰ ᱫᱟᱲᱮᱭᱟᱜ ᱠᱟᱱᱟ᱾ ᱞᱟᱥᱴ ᱨᱮ ᱤᱧᱤᱧ ᱧᱮᱞ ᱠᱮᱫᱟ, ᱫᱮᱠᱷᱞᱟᱢ ᱴᱟᱭᱴᱮᱞ ᱡᱟᱦᱟᱸᱧ ᱯᱚᱠᱟᱣ ᱛᱟᱦᱮᱸᱫ, ᱚᱱᱟ ᱠᱷᱟᱹᱛᱤᱨ ᱦᱤᱡᱩᱜ ᱠᱟᱱᱟ᱾ ᱴᱟᱭᱴᱮᱞ ᱵᱟᱠᱷᱨᱟ ᱦᱚᱸ ᱮᱞᱳ ᱰᱚᱞᱟᱨᱚᱜᱼᱟ᱾ ᱛᱟᱯᱮ ᱡᱚᱠᱷᱚᱱ ᱜᱮ ᱵᱷᱤᱰᱤᱭᱳ ᱯᱮ ᱟᱯᱞᱳᱰᱮᱜᱼᱟ, ᱛᱷᱟᱢᱵᱱᱮᱞ ᱟᱨ ᱴᱟᱭᱴᱮᱞ ᱢᱟᱲᱟᱝ ᱪᱮᱧᱡᱽ ᱠᱟᱛᱮ ᱧᱮᱞ ᱯᱮ, ᱛᱟᱯᱚᱨᱮ ᱵᱷᱤᱰᱤᱭᱳ ᱮᱰᱤᱴ ᱨᱩᱣᱟᱹᱲ ᱯᱮ᱾ ᱤᱧ ᱞᱮᱠᱟ ᱵᱚᱠᱟ ᱟᱞᱚᱯᱮ ᱵᱮᱱᱟᱜᱼᱟ, ᱟᱨ ᱱᱮᱛᱟᱨ ᱵᱷᱤᱰᱤᱭᱳ ᱟᱞᱚᱯᱮ ᱮᱰᱤᱴ ᱨᱩᱣᱟᱹᱲᱟ᱾ ᱤᱧ ᱫᱚ ᱵᱷᱤᱰᱤᱭᱳᱧ ᱮᱰᱤᱴ ᱨᱩᱣᱟᱹᱲᱮᱫ ᱛᱟᱦᱮᱸᱫ᱾ ᱛᱚ ᱱᱚᱣᱟ ᱮᱨᱤᱭᱟ ᱢᱮᱱᱟᱜᱼᱟ ᱱᱚᱝᱠᱟ ᱠᱤᱪᱷᱩ᱾ ᱛᱚ ᱱᱤᱛᱚᱝ ᱫᱚ ᱟᱵᱚ ᱵᱚᱱ ᱥᱮᱱᱚᱜᱼᱟ ᱚᱱᱟ ᱦᱳᱴᱮᱞ ᱴᱷᱮᱱ᱾ ᱟᱨ ᱛᱮᱦᱮᱧ ᱯᱩᱨᱟᱹ ᱟᱨᱞᱤ ᱢᱚᱨᱱᱤᱝ ᱤᱧ ᱵᱮᱨᱮᱫ ᱟᱠᱟᱱᱟ᱾ ᱛᱤᱥ ᱦᱚᱸ ᱱᱩᱱᱟᱹᱜ ᱥᱮᱛᱟᱜ ᱨᱮᱫᱚ ᱫᱩᱵᱟᱭ ᱨᱮᱫᱚ ᱵᱟᱹᱧ ᱵᱮᱨᱮᱫ ᱟᱠᱟᱱᱟ᱾ ᱫᱤᱱ ᱜᱮ 12 ᱵᱟᱡᱮ, 11-12 ᱵᱟᱡᱮ ᱵᱷᱤᱛᱤᱨ ᱨᱤᱧ ᱵᱮᱨᱮᱫ ᱛᱟᱦᱮᱸᱫ᱾ ᱛᱮᱦᱮᱧ ᱫᱚ 8 ᱵᱟᱡᱮ ᱵᱮᱨᱮᱫ ᱠᱟᱛᱮᱧ ᱦᱮᱡ ᱟᱠᱟᱱᱟ᱾ ᱛᱚ ᱩᱭᱦᱟᱹᱨ ᱯᱮ, ᱛᱮᱦᱮᱧ ᱫᱚ ᱟᱬᱜᱟᱛ ᱨᱮ ᱠᱟᱹᱢᱤ ᱠᱚ ᱫᱷᱚᱨᱚ ᱪᱟᱵᱟ ᱠᱟᱛᱮ ᱛᱟᱨᱯᱚᱨᱮ ᱥᱮᱱ ᱠᱟᱛᱮ ᱨᱮᱥᱴ ᱦᱟᱛᱟᱣ ᱦᱩᱭᱩᱜᱼᱟ᱾ 2-3 ᱫᱤᱱ ᱦᱩᱭᱮᱱᱟ ᱵᱮᱥ ᱛᱮ ᱡᱟᱹᱯᱤᱫ ᱜᱮ ᱵᱟᱹᱧ ᱡᱟᱹᱯᱤᱫ ᱟᱠᱟᱫᱼᱟ᱾ ᱟᱨ ᱞᱚᱥᱚᱫ ᱫᱮᱠᱷᱟᱣ ᱪᱚᱠᱚᱨ ᱨᱮ ᱤᱧ ᱫᱷᱩᱲᱤ ᱪᱟᱵᱟᱭᱮᱱᱟ ᱱᱚᱰᱮ᱾ ᱪᱚᱞᱚ᱾ ᱟᱡᱟᱜ ᱵᱷᱤᱰᱤᱭᱳ ᱨᱮ ᱱᱚᱣᱟ ᱦᱳᱴᱮᱞ ᱨᱮᱭᱟᱜ ᱵᱳᱨᱰ ᱮ ᱫᱮᱠᱷᱟᱣ ᱞᱮᱜᱼᱟ, ᱧᱮᱞ ᱞᱮᱜᱼᱟ ᱯᱮ, SLS᱾ ᱛᱚ ᱱᱚᱣᱟ ᱦᱳᱴᱮᱞ ᱴᱷᱮᱱᱤᱧ ᱥᱮᱱᱚᱜ ᱠᱟᱱᱟ᱾ तो गाइस, ये हमारा होटल SLS। ᱛᱚ ᱱᱚᱣᱟ ᱞᱤᱯᱷᱴ ᱛᱮᱜᱮ ᱥᱚᱨᱚᱵ ᱡᱳᱥᱤ ᱥᱮᱱ ᱞᱮᱱᱟ᱾ ᱟᱯᱮ ᱧᱮᱞ ᱠᱮᱜᱼᱟ ᱯᱮ ᱵᱷᱤᱰᱤᱭᱳ ᱨᱮ, ᱛᱚ ᱟᱡᱟᱜ कौन सा फ्लोर है? टोटल कितने? 71st। Lift में भी स्क्रीन लगी हुई है, यहाँ पे देखो। फ्लोर चेंज हो रहे हैं ना, 39, 40, 41, 42, 43। पता ही नहीं चल रहा फ्लोर चेंज हो रहे हैं। ऐसा लग रहा है लिफ्ट एक ही जगह पे है, लेकिन चेंज हो रहा है। देखो, 62 हो गया, 63 फ्लोर, 64 फ्लोर, 65, 66, पता ही नहीं चल रहा ना। कौन भाई, कौन सुनोगे? हाँ, 71 हो गया और 71 पे रिसेप्शन है। ᱵᱷᱤᱰᱤᱭᱳ ᱨᱮᱜᱮ ᱱᱚᱣᱟ ᱞᱤᱯᱷᱴ ᱨᱮ ᱟᱡ ᱮ ᱛᱤᱸᱜᱩ ᱞᱮᱱᱟ᱾ ᱟᱨ ᱱᱚᱛᱮ ᱨᱮ ᱧᱮᱞ ᱯᱮ, ᱰᱤᱥᱯᱞᱮ ᱢᱮᱱᱟᱜᱼᱟ, ᱱᱚᱣᱟ ᱞᱟᱭᱤᱴ ᱢᱮᱱᱟᱜᱼᱟ᱾ ᱟᱨ ᱱᱚᱰᱮ ᱧᱮᱞ ᱯᱮ, ᱢᱤᱫᱴᱟᱝ ᱦᱟᱹᱬᱩ ᱞᱟᱸᱫᱟ ᱟᱠᱟᱜᱼᱟ, ᱥᱢᱟᱭᱤᱞ ᱟᱨ ᱵᱮᱠ᱾ ᱟᱨ ᱱᱚᱰᱮ ᱯᱷᱞᱳᱨ ᱠᱟᱣᱩᱱᱴᱤᱝᱚᱜ ᱠᱟᱱᱟ᱾ ᱟᱨ ᱥᱟᱹᱨᱤ ᱛᱮᱜᱮ ᱱᱚᱣᱟ ᱞᱤᱯᱷᱴ ᱫᱚ ᱪᱟᱹᱞᱩᱜ ᱠᱟᱱᱟ ᱥᱮ ᱵᱟᱝᱟ ᱵᱟᱹᱧ ᱴᱷᱤᱠᱟᱹᱭᱮᱫᱼᱟ, ᱢᱤᱫ ᱴᱷᱮᱱ ᱢᱮᱱᱟᱜ ᱞᱮᱠᱟᱧ ᱴᱷᱤᱠᱟᱹᱭᱮᱫᱼᱟ᱾ ᱵᱟᱴ ᱯᱷᱞᱳᱨ ᱧᱮᱞ ᱯᱮ, 51, 71 ᱛᱮ ᱥᱮᱱᱚᱜᱼᱟ᱾ ᱯᱷᱟᱥᱴ ᱴᱟᱭᱤᱢ ᱩᱱᱟᱹᱜ ᱩᱥᱩᱞᱤᱧ ᱥᱮᱱᱚᱜ ᱠᱟᱱᱟ, ᱩᱱᱟᱹᱜ ᱩᱥᱩᱞ ᱫᱚ ᱥᱮᱠᱮᱱᱰ ᱴᱟᱭᱤᱢ ᱱᱚᱣᱟ ᱫᱚ, 71 ᱯᱷᱞᱳᱨ᱾ ᱢᱟᱲᱟᱝ ᱢᱟ ᱵᱩᱨᱡᱽ ᱠᱷᱟᱞᱤᱯᱷᱟ ᱨᱮᱢᱟ ᱟᱨᱦᱚᱸ ᱩᱥᱩᱞᱤᱧ ᱥᱮᱱ ᱞᱮᱱᱟ᱾ ᱛᱚ ᱫᱮᱞᱟ ᱢᱟ ᱧᱮᱞᱮᱜᱼᱟ ᱵᱚᱱ, ᱧᱟᱯᱟᱢ ᱫᱟᱲᱮᱭᱟᱜ ᱠᱟᱱᱟ ᱵᱚᱱ ᱪᱮ ᱵᱟᱝᱟ᱾ ᱮᱠᱪᱩᱭᱮᱞᱤ ᱪᱚᱴ ᱨᱤᱥᱮᱯᱥᱚᱱ ᱛᱤᱧ ᱥᱮᱱ ᱞᱮᱱᱟ, ᱢᱟᱱᱟ ᱠᱤᱫᱤᱧᱟ ᱠᱚ ᱣᱤᱫᱟᱣᱩᱴ ᱰᱤᱴᱮᱞ, ᱡᱟᱦᱟᱸ ᱨᱩᱢ ᱱᱚᱢᱵᱚᱨ ᱮᱴᱞᱤᱥᱴ ᱫᱚᱨᱠᱟᱨ, ᱮᱱᱟᱝ ᱟᱢ ᱢᱮᱥᱮᱡᱽ ᱞᱮ ᱵᱷᱮᱡᱟ ᱫᱟᱲᱮᱭᱟᱜᱼᱟ, ᱵᱟᱝᱠᱷᱟᱱ ᱫᱚ ᱵᱟᱝᱟ᱾ ᱵᱷᱟᱭ, ᱟᱨ ᱱᱚᱰᱮᱱᱟᱜ ᱦᱳᱴᱮᱞ ᱧᱮᱞ ᱯᱮ ᱛᱤᱱᱟᱹᱜ ᱢᱚᱥᱛᱟ᱾ ᱤᱧ ᱦᱚᱸ ᱛᱤᱥ ᱫᱷᱚᱨᱮ ᱢᱟᱨᱟᱝ ᱧᱚᱜ ᱵᱞᱚᱜᱟᱨ ᱤᱧ ᱵᱮᱱᱟᱣ ᱮᱱᱟ, ᱱᱚᱝᱠᱟᱱ ᱦᱳᱴᱮᱞ ᱤᱧ ᱛᱟᱦᱮᱱᱟ᱾ ᱱᱚᱰᱮ ᱢᱤᱫ ᱫᱤᱱ ᱛᱟᱦᱮᱱ ᱵᱟᱠᱷᱨᱟ 50,000 ᱮ ᱮᱢᱮᱜᱼᱟ᱾ ᱵᱟᱦᱨᱮ ᱱᱟᱦᱟᱜ ᱤᱧ ᱛᱟᱺᱜᱤ ᱟᱠᱟᱫᱮᱭᱟ, ᱛᱚ ᱦᱤᱡᱩᱜ ᱠᱷᱟᱱ ᱱᱟᱦᱟᱜ ᱵᱟᱦᱨᱮ ᱛᱮ ᱧᱟᱯᱟᱢ ᱟᱵᱚᱱ ᱱᱟᱦᱟᱜ᱾ ᱨᱳᱰ ᱢᱟ ᱱᱟᱦᱟᱜ ᱱᱚᱣᱟ ᱜᱮᱭᱟ ᱯᱟᱞᱮ, ᱟᱨ ᱵᱟᱹᱱᱩᱜ ᱟᱹᱱᱤᱡ ᱪᱮ ᱦᱟᱱᱛᱮ ᱨᱮ ᱢᱮᱱᱟᱜᱼᱟ, ᱵᱟᱹᱧ ᱵᱟᱲᱟᱭᱟ᱾ ᱟᱨ ᱪᱮᱫ ᱤᱧ ᱢᱮᱛᱟ ᱯᱮᱭᱟ, ᱧᱮᱞ ᱞᱮᱜᱮ, ᱛᱟᱺᱜᱤ ᱞᱮᱜᱮ ᱵᱚᱱ᱾ ᱤᱧᱟᱹᱜ ᱢᱤᱫᱴᱟᱝ ᱵᱟᱹᱲᱤᱡ ᱚᱵᱷᱭᱟᱥ ᱪᱮᱫ ᱯᱮ ᱵᱟᱰᱟᱭᱟ? ᱤᱧ ᱥᱮᱛᱟᱜ ᱵᱟᱹᱧ ᱡᱚᱢᱟ᱾ ᱮᱱᱟᱝ ᱤᱧ ᱩᱭᱦᱟᱹᱨ ᱠᱟᱜᱼᱟ, ᱦᱤᱡᱩᱜ ᱟᱹᱧ, ᱧᱟᱯᱟᱢᱟᱹᱧ, ᱛᱟᱨᱯᱚᱨᱮ ᱥᱮᱱ ᱠᱟᱛᱮ ᱥᱤᱫᱷᱟᱹ ᱫᱟᱠᱟᱧ ᱡᱚᱢᱟ᱾ ᱰᱟᱭᱨᱮᱠᱴ ᱫᱟᱠᱟ ᱡᱚᱢ ᱥᱟᱱᱟᱧᱟ, ᱥᱮᱛᱟᱜ ᱡᱟᱦᱟᱱᱟᱜ ᱱᱚᱝᱠᱟ ᱵᱨᱮᱠᱯᱷᱟᱥᱴ ᱠᱚ ᱵᱟᱭ ᱡᱚᱢ ᱥᱟᱱᱟᱧᱟ᱾ ᱛᱚ ᱱᱚᱰᱮ ᱦᱮᱡ ᱠᱟᱛᱮ ᱩᱱᱟᱹᱜ ᱜᱷᱟᱹᱲᱤᱡ ᱛᱟᱺᱜᱤ ᱦᱩᱭᱤᱧᱟ, ᱵᱟᱹᱧ ᱵᱟᱲᱟᱭ ᱛᱟᱦᱮᱸᱫ᱾ ᱛᱟᱺᱜᱤ ᱱᱤᱛᱚᱝ ᱦᱩᱭ ᱟᱠᱟᱱᱟ 1 ᱵᱟᱡᱟᱣ ᱟᱠᱟᱱᱟ, ᱛᱚ 4:30-5 ᱵᱟᱡᱮ ᱫᱷᱟᱹᱵᱤᱡ ᱤᱧ ᱛᱟᱺᱜᱤᱭᱟ᱾ ᱟᱨ ᱤᱧᱟᱹᱜ ᱱᱤᱛᱚᱝ ᱱᱚᱰᱮ ᱠᱮᱠ ᱢᱤᱫᱴᱟᱝ ᱤᱧ ᱦᱟᱛᱟᱣ ᱠᱮᱫᱟ, ᱢᱤᱫᱴᱟᱝ ᱣᱟᱴᱟᱨ ᱵᱚᱴᱚᱞ 30 ᱫᱤᱨᱟᱢ ᱦᱩᱭᱮᱱᱟ, 30 ᱢᱚᱛᱞᱚᱵ 2, 4, 600, 700 ᱴᱟᱠᱟ ᱨᱮᱭᱟᱜ ᱱᱤᱱᱟᱹᱜ ᱡᱚᱢᱟᱜ᱾ ᱛᱚ ᱚᱱᱟ ᱵᱚᱫᱚᱞ ᱛᱮ ᱨᱮᱸᱜᱮᱡ ᱛᱤᱧ ᱛᱟᱦᱮᱸ ᱠᱚᱜᱼᱟ, ᱩᱭᱦᱟᱹᱨᱮᱫ ᱛᱟᱦᱮᱱᱟᱹᱧ, ᱵᱟᱴ ᱩᱱᱟᱹᱜ ᱜᱷᱟᱹᱲᱤᱡ ᱨᱮᱸᱜᱮᱡ ᱛᱟᱦᱮᱸ ᱵᱟᱭ ᱵᱮᱥᱟ᱾ ᱛᱚ ᱠᱟᱹᱴᱤᱡ ᱡᱚᱢ ᱠᱟᱹᱧ, ᱛᱟᱨᱯᱚᱨᱮ ᱟᱹᱭᱩᱵ ᱫᱷᱟᱹᱵᱤᱡ ᱥᱚᱨᱚᱵᱽ ᱡᱳᱥᱤ ᱵᱟᱠᱷᱨᱟ ᱛᱮᱦᱮᱧ ᱫᱚ ᱨᱮᱸᱜᱮᱡ ᱛᱤᱧ ᱛᱟᱦᱮᱸ᱾ ᱮᱠᱪᱩᱭᱮᱞᱤ 10 ᱵᱟᱡᱮ ᱠᱷᱚᱱ ᱨᱩᱢ ᱠᱷᱚᱱᱤᱧ ᱚᱰᱚᱠ ᱟᱠᱟᱱᱟ, 9:30-10 ᱵᱟᱡᱮ ᱠᱷᱚᱱ᱾ ᱟᱨ ᱮᱠᱪᱩᱭᱮᱞᱤ ᱥᱮᱛᱟᱜ ᱨᱮ ᱨᱩᱢ ᱠᱷᱚᱱᱤᱧ ᱚᱰᱚᱠ ᱟᱠᱟᱱᱟ, ᱱᱤᱛᱚᱝ ᱵᱟᱡᱟᱜ ᱠᱟᱱᱟ 3:30, ᱚᱞᱢᱳᱥᱴ 4 ᱵᱟᱡᱟᱜ ᱞᱟᱹᱜᱤᱫ᱾ ᱟᱨ ᱡᱟᱦᱟᱸ ᱚᱱᱟ ᱠᱮᱠ ᱤᱧ ᱡᱚᱢ ᱞᱮᱜᱼᱟ ᱤᱱᱟᱹᱜᱮ᱾ ᱟᱨ ᱥᱚᱨᱚᱵᱽ ᱡᱳᱥᱤ ᱤᱧ ᱢᱚᱱᱮᱭᱟᱹᱧ ᱠᱤ ᱩᱱᱤ ᱨᱩᱢ ᱮ ᱪᱮᱧᱡᱽ ᱟᱠᱟᱫ, ᱪᱮᱫᱟᱜ ᱥᱮ ᱟᱡᱟᱜ ᱡᱟᱦᱟᱸ ᱨᱩᱢ ᱱᱚᱢᱵᱚᱨ ᱥᱮᱱ ᱠᱟᱛᱮ ᱨᱤᱥᱮᱯᱥᱚᱱ ᱤᱧ ᱠᱩᱞᱤ ᱠᱮᱫ ᱠᱚᱣᱟ, 5504 ᱛᱟᱭ ᱨᱩᱢ ᱱᱚᱢᱵᱚᱨ, ᱵᱟᱴ ᱚᱱᱟ ᱨᱩᱢ ᱨᱮᱫᱚ ᱵᱟᱹᱱᱩᱜ ᱮᱭᱟ, ᱮᱴᱟᱜ ᱦᱚᱲ ᱢᱮᱱᱟᱭᱟ᱾ ᱛᱟᱯᱚᱨᱮ ᱦᱚᱸ ᱪᱮᱫᱟᱜ ᱥᱮ ᱟᱠᱚ ᱯᱮ ᱦᱚᱲ ᱠᱚ ᱦᱮᱡ ᱞᱮᱱᱟ, ᱮᱴᱟᱜ ᱦᱚᱲᱟᱜ ᱧᱩᱛᱩᱢ ᱨᱮ ᱛᱟᱦᱮᱸ ᱫᱟᱲᱮ ᱠᱚᱜᱼᱟ, ᱚᱱᱟ ᱠᱷᱟᱹᱛᱤᱨ ᱟᱨᱦᱚᱸ 3-4 ᱜᱷᱚᱱᱴᱟ ᱵᱟᱦᱟᱨ ᱨᱤᱧ ᱣᱮᱴ ᱠᱮᱜᱼᱟ, ᱵᱟᱴ ᱟᱡ ᱯᱟᱞᱮ ᱪᱚ ᱵᱟᱦᱨᱮ ᱛᱮ ᱥᱮᱱ ᱟᱠᱟᱱᱟ, ᱯᱟᱞᱮ ᱪᱚ ᱨᱩᱢ ᱮ ᱪᱮᱠ ᱟᱣᱩᱴ ᱟᱠᱟᱫᱼᱟ᱾ ᱟᱨ ᱟᱡᱟᱜ ᱡᱟᱦᱟᱸ ᱤᱱᱥᱴᱟ ᱟᱯᱰᱮᱴ ᱮ ᱮᱢᱟ, ᱚᱱᱟ ᱫᱚ ᱢᱟᱦᱫᱮᱨ ᱦᱤᱞᱳᱜᱟᱜ ᱦᱚᱞᱟ ᱦᱟᱜ ᱚᱱᱟ ᱟᱯᱰᱮᱴ ᱠᱚ ᱢᱮᱱᱟᱜᱼᱟ, ᱵᱟᱴ ᱤᱭᱩᱴᱤᱭᱩᱵ ᱟᱨ ᱤᱱᱥᱴᱟᱜᱨᱟᱢ ᱨᱮ ᱟᱹᱰᱤ ᱞᱮᱴ ᱟᱯᱰᱮᱴ ᱢᱮᱱᱟᱜᱼᱟ᱾ ᱟᱨ ᱱᱚᱣᱟ ᱡᱟᱦᱟᱸ ᱦᱳᱴᱮᱞ ᱢᱮᱱᱟᱜᱼᱟ, SLL, ᱱᱚᱣᱟ ᱨᱮᱭᱟᱜ ᱴᱚᱯ ᱯᱷᱞᱳᱨ ᱛᱤᱧ ᱥᱮᱱ ᱞᱮᱱᱟ, ᱚᱸᱰᱮ ᱫᱷᱟᱹᱵᱤᱡ 71, ᱟᱨ ᱚᱸᱰᱮ ᱠᱷᱚᱱᱤᱧ ᱨᱩᱣᱟᱹᱲ ᱮᱱᱟ ᱠᱩᱞᱤ ᱵᱟᱲᱟ ᱠᱟᱛᱮ, ᱵᱟᱴ ᱟᱹᱰᱤᱜᱟᱱ ᱪᱟᱱᱥᱮᱥ ᱛᱟᱦᱮᱸ ᱞᱮᱱᱟ ᱡᱩᱫᱤ ᱟᱡᱟᱜ ᱨᱩᱢ ᱱᱚᱢᱵᱚᱨ ᱯᱨᱚᱯᱚᱨᱞᱤᱧ ᱵᱟᱲᱟᱭ ᱠᱮᱭᱟ, ᱪᱮᱫᱟᱜ ᱥᱮ ᱟᱡᱟᱜ ᱡᱚᱴᱟᱣᱟᱜ ᱢᱤᱫᱴᱟᱝ ᱨᱩᱢ ᱱᱚᱢᱵᱚᱨ ᱛᱟᱦᱮᱸ ᱞᱮᱱᱟ, ᱚᱱᱟᱧ ᱵᱟᱲᱟᱭ ᱛᱟᱦᱮᱸᱫ᱾ ᱞᱟᱥᱴ ᱢᱳᱢᱮᱱᱴ ᱢᱟᱱᱮ 90% ᱪᱟᱱᱥᱮᱥ ᱛᱟᱦᱮᱸ ᱞᱮᱱᱟ ᱧᱟᱯᱟᱢᱚᱜ ᱨᱮᱭᱟᱜ, ᱢᱮᱱᱠᱷᱟᱱ ᱞᱮᱴ ᱠᱮᱜ ᱟᱹᱧ᱾ ᱦᱚᱞᱟ ᱨᱮ ᱦᱮᱡ ᱠᱚᱜ ᱠᱷᱟᱱᱤᱧ ᱧᱟᱯᱟᱢ ᱠᱚᱜ ᱟᱹᱧ ᱯᱟᱞᱮᱱᱚᱜ, ᱪᱮᱫᱟᱜ ᱥᱮ ᱛᱮᱦᱮᱧ ᱫᱚ ᱯᱟᱞᱮᱱ ᱦᱚᱞᱟ ᱵᱩᱨᱡᱽ ᱠᱷᱟᱞᱤᱯᱷᱟᱭ ᱥᱮᱱ ᱞᱮᱱᱟ, ᱪᱮᱫᱟᱜ ᱥᱮ ᱥᱴᱳᱨᱤ ᱠᱚ ᱠᱟᱜ ᱦᱚᱞᱟ ᱭᱟ ᱛᱮᱦᱮᱧ ᱵᱩᱨᱡᱽ ᱠᱷᱟᱞᱤᱯᱷᱟᱭ ᱥᱮᱱ ᱟᱠᱟᱱᱟ ᱥᱠᱟᱭ ᱵᱷᱤᱭᱩ ᱴᱷᱮᱱ᱾ ᱛᱚ ᱵᱟᱹᱧ ᱵᱟᱲᱟᱭᱟ, ᱛᱚ ᱫᱩᱵᱟᱭ ᱨᱮ ᱱᱟᱦᱟᱜ ᱢᱤᱱᱟᱹᱧ ᱜᱮᱭᱟ 4-5 ᱫᱤᱱ, ᱧᱟᱯᱟᱢ ᱟᱵᱚᱱ ᱱᱟᱦᱟᱜ, ᱪᱮᱫ ᱱᱤᱛᱚᱜ ᱤᱧ ᱥᱮᱱᱚᱜᱼᱟ ᱪᱮ ᱣᱮᱴ ᱟᱹᱧ, ᱪᱮᱫ ᱠᱚᱱᱯᱷᱤᱭᱩᱡᱽ ᱪᱟᱵᱟ ᱟᱠᱟᱱᱟᱹᱧ᱾ ᱥᱮ ᱯᱷᱟᱥᱴ ᱠᱟᱛᱷᱟ ᱢᱟ ᱚᱸᱰᱮ ᱫᱩᱲᱩᱵ ᱮᱱᱟᱹᱧ 4-5 ᱜᱷᱚᱱᱴᱟ, ᱤᱧ ᱦᱚᱸ ᱟᱹᱲᱤᱥ ᱤᱧ ᱵᱩᱡᱷᱟᱹᱣ ᱠᱮᱜᱼᱟ ᱩᱱᱟᱹᱜ ᱜᱷᱟᱹᱲᱤᱡ ᱫᱩᱲᱩᱵ᱾ ᱛᱟᱯᱚᱨᱮ ᱦᱮᱡ ᱮᱱᱟᱹᱧ ᱵᱟᱦᱨᱮ ᱥᱮᱫ, ᱱᱤᱛᱚᱝ ᱫᱟᱠᱟ ᱨᱮᱸᱜᱮᱡ ᱤᱧ ᱠᱟᱱᱟ ᱟᱨ ᱡᱟᱹᱯᱤᱫ ᱦᱚᱸ ᱡᱟᱹᱯᱤᱫ ᱥᱟᱱᱟᱧ ᱠᱟᱱᱟ, ᱵᱚᱦᱚᱜ ᱠᱚ ᱦᱟᱹᱥᱩᱧ ᱠᱟᱱᱟ᱾ ᱛᱚ ᱢᱤᱫ ᱦᱚᱲ ᱛᱤᱱᱟᱹᱜ ᱜᱷᱟᱹᱲᱤᱡ ᱤᱧ ᱩᱱᱟᱹᱜ ᱜᱷᱟᱹᱲᱤᱡ ᱫᱩᱲᱩᱵ ᱠᱟᱛᱮ ᱵᱟᱹᱧ ᱛᱟᱦᱮᱸ ᱫᱟᱲᱮᱭᱟᱜᱼᱟ, ᱢᱟᱱᱮ ᱡᱟᱹᱯᱤᱫᱟᱹᱧ ᱟᱨ ᱱᱤᱛᱚᱜ ᱴᱨᱟᱵᱷᱮᱞᱤᱝ ᱟᱹᱧ, ᱫᱩᱲᱩᱵ ᱠᱟᱛᱮ ᱫᱚ ᱟᱹᱰᱤ ᱵᱟᱭ ᱴᱷᱤᱠ ᱤᱧ ᱵᱩᱡᱷᱟᱹᱣᱟ᱾ ᱛᱚ ᱧᱮᱞ ᱞᱟᱹᱜᱤᱫ ᱠᱤᱪᱷᱩ ᱜᱷᱟᱹᱲᱤᱡ ᱤᱧ ᱣᱮᱴᱟ, ᱵᱟᱝᱠᱷᱟᱱ ᱦᱟᱸᱜ ᱥᱮᱱ ᱠᱟᱛᱮ ᱡᱚᱢ ᱵᱟᱲᱟ ᱠᱟᱛᱮ ᱟᱨ ᱫᱩᱥᱨᱟ᱾ ᱮᱠᱪᱩᱭᱮᱞᱤ ᱱᱚᱣᱟ ᱛᱮ ᱦᱳᱴᱮᱞ ᱛᱟᱦᱮᱸ ᱞᱮᱱᱟ, ᱟᱨ ᱱᱚᱰᱮ ᱠᱷᱚᱱ ᱯᱷᱟᱭᱱᱟᱞᱤ ᱤᱧ ᱰᱤᱥᱤᱥᱚᱱ ᱤᱧ ᱦᱟᱛᱟᱣ ᱠᱮᱜᱼᱟ ᱠᱤ ᱨᱩᱣᱟᱹᱲᱟᱹᱧ, ᱪᱮᱫᱟᱜ ᱥᱮ ᱯᱨᱚᱯᱚᱨ ᱟᱯᱰᱮᱴ ᱵᱟᱝᱠᱷᱟᱱ ᱦᱮᱡ ᱠᱟᱛᱮ ᱧᱟᱯᱟᱢᱚᱜ ᱢᱩᱥᱠᱤᱞ ᱜᱮᱭᱟ᱾ ᱛᱮᱦᱮᱧ ᱤᱧ ᱯᱷᱟᱥᱴ ᱴᱟᱭᱤᱢ ᱱᱚᱝᱠᱟᱧ ᱯᱷᱤᱞ ᱮᱜᱼᱟ ᱠᱤ ᱤᱧ ᱫᱚ ᱤᱭᱩᱴᱩᱵᱟᱨ ᱫᱚᱧ ᱵᱟᱝ ᱠᱟᱱᱟ, ᱱᱚᱨᱢᱟᱞ ᱢᱤᱫᱴᱟᱝ ᱱᱟᱣᱟ ᱥᱴᱨᱟᱜᱚᱞ ᱤᱭᱩᱴᱩᱵᱟᱨ ᱠᱟᱹᱱᱟᱹᱧ᱾ ᱟᱨ ᱤᱧ ᱧᱟᱯᱟᱢᱚᱜ ᱵᱟᱠᱷᱨᱟ ᱩᱱᱟᱹᱜ ᱤᱧ ᱠᱚᱥᱴᱚᱭᱮᱜᱼᱟ, ᱡᱟᱦᱟᱸ ᱞᱮᱠᱟ ᱵᱷᱮᱜᱟᱨ ᱤᱭᱩᱴᱩᱵᱟᱨ ᱮᱠᱪᱩᱭᱮᱞᱤ ᱛᱷᱚᱲᱟ ᱵᱚᱦᱩᱛ, ᱢᱟᱱᱮ ᱡᱟᱦᱟᱸᱭ ᱜᱮ ᱛᱷᱚᱲᱟ ᱵᱚᱦᱩᱛ ᱯᱚᱯᱩᱞᱟᱨᱤᱴᱤ ᱛᱟᱦᱮᱸ ᱠᱚᱜᱼᱟ ᱥᱮ, ᱩᱱᱠᱩ ᱴᱷᱮᱱ ᱠᱚ ᱥᱮᱱᱚᱜᱼᱟ ᱟᱨ ᱟᱹᱰᱤ ᱜᱟᱱ ᱠᱚ ᱥᱴᱨᱟᱜᱚᱞᱟ᱾ ᱛᱚ ᱚᱱᱟᱜᱮ ᱮᱠᱥᱯᱤᱨᱤᱭᱮᱱᱥ ᱦᱩᱭᱮᱱᱟ ᱛᱮᱦᱮᱧ ᱫᱚ᱾ ᱛᱚ ᱥᱮᱱ ᱞᱮᱱ ᱜᱤᱧ ᱢᱟᱲᱟᱝ ᱫᱟᱠᱟᱧ ᱡᱚᱢ ᱞᱮᱜᱮ, ᱵᱟᱝᱠᱷᱟᱱ ᱤᱧ ᱜᱩᱡᱩᱜᱼᱟ ᱱᱟᱦᱟᱜ ᱱᱚᱣᱟ ᱥᱤᱛᱩᱝ ᱨᱮ᱾ ᱮᱠ ᱨᱮᱢᱟ ᱱᱚᱣᱟ ᱥᱤᱛᱩᱝ ᱠᱟᱱᱟ ᱟᱨ ᱨᱮᱸᱜᱮᱡ ᱛᱤᱧ ᱛᱟᱦᱮᱱ ᱠᱟᱱᱟ᱾ ᱛᱚ ᱪᱚᱞᱚ, ᱟᱨ ᱱᱚᱣᱟ ᱥᱩᱨ ᱠᱚᱨᱮ ᱫᱚ ᱨᱮᱥᱴᱩᱨᱮᱱᱴ ᱠᱚᱫᱚ ᱵᱟᱯᱮ ᱧᱟᱢᱟ, ᱥᱮᱱ ᱦᱩᱭᱩᱜᱼᱟ ᱥᱟᱺᱜᱤᱧ ᱛᱮ, ᱟᱹᱰᱤ ᱥᱟᱺᱜᱤᱧ᱾ ᱟᱨ ᱱᱚᱣᱟ ᱠᱚᱨᱮ ᱫᱚ ᱠᱷᱟᱹᱞᱤ ᱱᱟᱣᱟ ᱱᱟᱣᱟ ᱵᱤᱞᱰᱤᱝ ᱠᱟᱹᱢᱤ ᱠᱚ ᱥᱮᱱᱚᱜ ᱠᱟᱱᱟ᱾ ᱟᱨ ᱱᱚᱣᱟ ᱫᱚ ᱦᱳᱴᱮᱞ ᱛᱟᱦᱮᱸ ᱞᱮᱱᱟ ᱱᱚᱝᱠᱟ᱾ ᱛᱚ ᱫᱮᱞᱟ ᱵᱚᱱ ᱡᱚᱢ ᱢᱟᱲᱟᱝ ᱞᱮᱜᱮ ᱵᱚᱱ᱾ ᱫᱟᱠᱟ ᱡᱚᱢ ᱠᱮᱫ, ᱚᱱᱟ ᱠᱷᱟᱹᱛᱤᱨ ᱠᱟᱹᱴᱤᱡ ᱡᱤᱭᱟᱹᱲ ᱫᱷᱟᱨᱟᱧ ᱵᱩᱡᱷᱟᱹᱣᱮᱫᱼᱟ᱾ ᱪᱮᱫᱟᱜ ᱥᱮ ᱥᱮᱛᱟᱜ ᱠᱷᱚᱱ ᱫᱟᱠᱟ ᱵᱟᱹᱧ ᱡᱚᱢ ᱞᱮᱫᱼᱟ, ᱟᱫᱷᱟ ᱢᱟᱱᱮ ᱯᱩᱨᱟᱹ ᱨᱮᱸᱜᱮᱡ ᱞᱤᱫᱤᱧᱟ ᱥᱮ, ᱟᱫᱷᱟᱧ ᱡᱚᱢ ᱠᱮᱫᱼᱟ, ᱟᱫᱷᱟ ᱫᱚ ᱯᱟᱨᱥᱮᱞᱤᱧ ᱟᱹᱜᱩ ᱠᱮᱫᱼᱟ᱾ ᱪᱮᱫᱟᱜ ᱥᱮ ᱱᱚᱰᱮ ᱢᱤᱫᱴᱟᱝ ᱵᱤᱨᱭᱟᱱᱤᱧ ᱟᱹᱜᱩ ᱞᱮᱫᱼᱟ, ᱛᱤᱱᱟᱹᱜ, 400 ᱴᱟᱠᱟ ᱦᱟᱛᱟᱣ ᱠᱮᱫᱼᱟ, ᱢᱟᱱᱮ ᱤᱱᱰᱤᱭᱟᱱ ᱨᱩᱯᱤᱥ ᱛᱮ᱾ ᱱᱚᱰᱮᱱᱟᱜ ᱨᱩᱯᱤᱥ ᱛᱮᱫᱚ 20 ᱫᱤᱨᱟᱢ, 21 ᱫᱤᱨᱟᱢ᱾ ᱫᱟᱜ ᱠᱚ ᱢᱮᱥᱟ ᱠᱟᱛᱮ ᱢᱤᱫᱴᱟᱝ ᱫᱟᱜ ᱤᱧ ᱟᱹᱜᱩ ᱠᱮᱫᱼᱟ, ᱟᱨᱟᱢ ᱥᱮ ᱟᱨ ᱠᱟᱹᱴᱤᱡ ᱫᱟᱜ ᱤᱧ ᱧᱩ ᱧᱚᱜᱟ, ᱛᱟᱨᱯᱚᱨᱮ ᱨᱩᱢ ᱨᱮ ᱥᱮᱱ ᱠᱟᱛᱮ ᱟᱨᱟᱢ ᱥᱮ ᱨᱮᱥᱴ ᱤᱧ ᱦᱟᱛᱟᱣᱟ᱾ ᱛᱚ ᱚᱠᱚᱭ ᱦᱚᱸ ᱟᱞᱚᱯᱮ ᱟᱹᱲᱤᱥᱚᱜᱼᱟ, ᱤᱧ ᱦᱚᱸ ᱵᱟᱹᱧ ᱟᱹᱲᱤᱥᱚᱜ ᱠᱟᱱᱟ᱾ ᱟᱵᱚᱣᱟᱜ ᱢᱟᱱᱮ ᱤᱢᱯᱚᱥᱤᱵᱚᱞ ᱢᱮᱱᱛᱮ ᱫᱚ ᱡᱤᱱᱤᱥ ᱵᱟᱹᱱᱩᱜ ᱟᱹᱱᱤᱡ ᱱᱚᱣᱟ ᱫᱷᱟᱹᱨᱛᱤ ᱨᱮ, ᱡᱚᱛᱚᱣᱟᱜ ᱜᱮ ᱯᱚᱥᱤᱵᱚᱞ ᱜᱮᱭᱟ᱾ ᱵᱟᱴ ᱮᱠᱪᱩᱭᱮᱞ ᱨᱮ ᱛᱮᱦᱮᱧ ᱧᱟᱯᱟᱢ ᱵᱟᱭ ᱦᱩᱭ ᱞᱮᱱᱟ, ᱚᱱᱟ ᱫᱚ ᱯᱟᱞᱮ ᱪᱚ ᱧᱤᱫᱟᱹ ᱫᱷᱟᱹᱵᱤᱡ ᱤᱧ ᱛᱟᱦᱮᱸ ᱠᱚᱜ ᱠᱷᱟᱱ ᱧᱟᱯᱟᱢ ᱦᱩᱭ ᱠᱚᱜᱼᱟ, ᱯᱟᱞᱮ ᱪᱚ ᱵᱟᱝ ᱦᱩᱭ ᱠᱚᱜᱼᱟ᱾ ᱪᱮᱫᱟᱜ ᱥᱮ ᱵᱟᱵᱚ ᱵᱟᱲᱟᱭᱟ ᱡᱮ ᱚᱸᱰᱮ ᱢᱮᱱᱟᱭᱟ ᱪᱮ ᱵᱟᱝᱟ, ᱱᱤᱱᱟᱹᱜ ᱵᱚᱱ ᱵᱟᱲᱟᱭ ᱛᱟᱦᱮᱸᱫ ᱡᱮ ᱚᱸᱰᱮ ᱛᱟᱦᱮᱸ ᱞᱮᱱᱟ, ᱵᱟᱴ ᱯᱟᱨᱴᱤᱠᱩᱞᱟᱨ ᱱᱤᱛᱚᱝᱟᱜ ᱴᱟᱭᱤᱢ ᱨᱮ ᱚᱸᱰᱮ ᱢᱮᱱᱟᱭᱟ ᱥᱮ ᱵᱟᱝᱟ ᱵᱟᱹᱧ ᱵᱟᱲᱟᱭ ᱛᱟᱦᱮᱸᱫ᱾ ᱛᱚ ᱚᱱᱟ ᱠᱷᱟᱹᱛᱤᱨ ᱤᱧ ᱦᱚᱸ ᱵᱟᱹᱧ ᱟᱹᱲᱤᱥᱚᱜ ᱠᱟᱱᱟ, ᱤᱧ ᱦᱚᱸ ᱴᱨᱟᱭ ᱠᱮᱜᱼᱟᱹᱧ, ᱵᱟᱹᱧ ᱧᱟᱢ ᱞᱮᱫᱮᱭᱟ᱾ ᱛᱚ ᱫᱩᱵᱟᱭ ᱦᱚᱸ ᱡᱟᱹᱥᱛᱤ ᱢᱟᱨᱟᱝ ᱫᱚ ᱵᱟᱝ ᱠᱟᱱᱟ, ᱱᱮᱠᱥᱴ ᱴᱟᱭᱤᱢ ᱡᱟᱦᱟᱸ ᱵᱚᱱ ᱫᱩᱵᱟᱭ ᱵᱷᱤᱛᱨᱤ ᱨᱮ ᱫᱷᱚᱨᱚ ᱫᱟᱬᱟᱱᱟ, ᱮᱱᱠᱷᱟᱱ ᱜᱟᱯᱟ ᱢᱮᱭᱟᱝ ᱚᱱᱟ ᱤᱧ ᱢᱟ ᱣᱟᱴᱟᱨ ᱯᱟᱨᱠ ᱠᱚᱨᱮᱧ ᱥᱮᱱᱚᱜ ᱠᱟᱱᱟ, ᱚᱱᱟ ᱠᱚᱨᱮ ᱫᱷᱚᱨᱚ ᱥᱮᱱ ᱮᱱᱟ, ᱧᱟᱢᱮ ᱠᱷᱟᱱ ᱱᱟᱜ ᱱᱤᱦᱟᱹᱛ ᱱᱟᱦᱟᱜ ᱵᱷᱤᱰᱤᱭᱳ ᱱᱟᱦᱟᱜ ᱥᱟᱞᱟᱜ ᱛᱮ ᱵᱮᱱᱟᱣ ᱦᱩᱭᱩᱜᱼᱟ᱾ ᱮᱠᱪᱩᱭᱮᱞᱤ ᱤᱧ ᱯᱟᱹᱧᱪᱤ ᱫᱷᱩᱛᱤ ᱠᱚᱧ ᱤᱫᱤ ᱞᱮᱜᱼᱟ ᱮᱢᱟᱭᱟᱹᱧ ᱢᱮᱱᱛᱮ, ᱵᱟᱴ ᱠᱟᱹᱴᱤᱡ ᱪᱩᱞᱩᱝ ᱟᱹᱲᱤᱥ ᱢᱟ ᱵᱩᱡᱷᱟᱹᱜ ᱠᱟᱱᱟ, ᱢᱮᱱᱠᱷᱟᱱ ᱵᱟᱵᱚ ᱟᱹᱲᱤᱥᱚᱜᱼᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱟᱨᱦᱚᱸ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ, ᱛᱟᱺᱜᱤ ᱨᱮ ᱛᱟᱦᱮᱱ ᱯᱮ᱾ ᱟᱨ ᱱᱚᱣᱟ ᱵᱷᱤᱰᱤᱭᱳ ᱟᱹᱰᱤ ᱯᱚ ᱥᱮᱭᱟᱨ ᱯᱮ, ᱞᱟᱭᱤᱠ ᱯᱮ, ᱠᱚᱢᱮᱱᱴ ᱯᱮ, ᱟᱨ ᱦᱟᱢᱮᱥᱟ ᱦᱟᱢᱮᱥᱟ ᱫᱤᱱ ᱫᱤᱱ ᱵᱟᱠᱷᱨᱟ ᱤᱧ ᱥᱟᱞᱟᱜ ᱟᱯᱮ ᱛᱟᱦᱮᱸ ᱠᱚᱜ ᱯᱮ, ᱥᱟᱯᱳᱨᱴ ᱤᱢᱟᱹᱧ ᱯᱮ᱾ ᱛᱚ ᱫᱮᱞᱟ ᱢᱟ ᱛᱮᱦᱮᱧ ᱵᱟᱠᱷᱨᱟ ᱫᱚ ᱤᱱᱟᱹᱜ ᱜᱮ, ᱟᱹᱰᱤ ᱜᱟᱱ ᱵᱚᱱ ᱠᱚᱥᱴᱚ ᱠᱮᱜᱼᱟ᱾ ᱵᱟᱭ ᱵᱟᱭ᱾ 360 ᱰᱤᱜᱽᱨᱤᱧ ᱟᱹᱪᱩᱨᱮᱱᱟ, ᱫᱟᱜ ᱵᱳᱛᱚᱞ ᱟᱹᱰᱤ ᱯᱚ ᱦᱟᱢᱟᱞ ᱪᱟᱵᱟ ᱠᱤᱫᱤᱧᱟ, ᱛᱤ ᱠᱚ ᱦᱟᱹᱥᱩ ᱠᱤᱫᱤᱧᱟ᱾ ᱪᱚᱞᱚ᱾